ᱴᱷᱤᱠ, ᱴᱷᱤᱠ᱾ ᱣᱟ, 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 ᱣᱟ᱾ ᱯᱩᱨᱟᱹ ᱥᱯᱳᱨᱴ ᱦᱩᱭᱩᱜ ᱠᱟᱱ ᱜᱮᱭᱟ᱾ ᱣᱟ, ᱣᱟ᱾ ᱪᱤᱨᱩ ᱨᱮᱱ ᱠᱷᱤᱞᱟᱲᱤ ᱟᱜ ᱦᱟᱛ ᱨᱮ ᱮᱠᱫᱚᱢ ᱢᱩᱞ ᱵᱚᱞ᱾ ᱟᱹᱰᱤ ᱠᱷᱟᱛᱨᱟ ᱦᱩᱭ ᱫᱟᱲᱮ ᱠᱚᱜᱼᱟ, ᱢᱮᱱᱠᱷᱟᱱ ᱪᱤᱨᱩ ᱨᱮᱱ ᱠᱷᱤᱞᱟᱲᱤ ᱯᱟᱲᱟᱣ ᱠᱟᱱᱟ, ᱢᱮᱱᱠᱷᱟᱱ ᱜᱳᱞ ᱨᱮᱱᱟᱜ ᱪᱟᱱᱥ ᱢᱮᱱᱟᱜᱼᱟ, ᱜᱳᱞᱰᱮᱱ ᱪᱟᱱᱥ᱾ ᱡᱚᱦᱟᱨ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞ ᱮᱫᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱛᱮᱦᱮᱧ ᱫᱚ ᱢᱚᱦᱩᱞᱵᱚᱨ ᱟᱛᱳ ᱠᱟᱱᱟ ᱟᱨ ᱢᱚᱦᱩᱞᱵᱚᱨ ᱟᱛᱳ ᱨᱮᱱᱟᱜ ᱯᱷᱤᱞᱰ ᱨᱮ ᱵᱚᱞ ᱠᱚ ᱜᱟᱛᱮ ᱦᱚᱪᱚᱭᱮᱫ ᱠᱚᱣᱟ ᱟᱨ ᱱᱚᱣᱟ ᱫᱚ ᱠᱳᱢᱯᱟᱱᱤ ᱥᱮᱫ ᱠᱷᱚᱱ᱾ ᱧᱮᱞ ᱫᱟᱲᱮ ᱠᱚ ᱯᱮ ᱵᱚᱭᱦᱟ ᱠᱚ, ᱱᱩᱠᱩ ᱫᱚ ᱠᱩᱲᱤ ᱜᱤᱫᱽᱨᱟᱹ ᱠᱟᱱᱟ ᱠᱚ ᱟᱨ ᱢᱚᱦᱩᱞᱰᱚᱵᱚᱨ ᱵᱷᱟᱨᱥᱮᱥ ᱪᱤᱨᱩᱰᱤ᱾ ᱱᱩᱠᱩ ᱫᱚ ᱠᱟᱱᱟ ᱠᱚ ᱢᱚᱦᱩᱞᱰᱚᱵᱚᱨ ᱵᱷᱟᱨᱥᱮᱥ ᱪᱤᱨᱩᱰᱤ᱾ ᱛᱚ ᱢᱚᱦᱩᱞᱰᱚᱵᱚᱨ ᱵᱷᱟᱨᱥᱮᱥ ᱪᱤᱨᱩᱰᱤ ᱟᱨ ᱪᱤᱨᱩᱰᱤ ᱨᱮᱱ ᱠᱷᱤᱞᱟᱲᱤ ᱱᱩᱠᱩ᱾ ᱡᱚᱛᱚ, ᱡᱚᱛᱚ ᱯᱮ ᱢᱟ᱾ ᱤᱭᱩᱴᱩᱵᱽ ᱨᱮᱯᱮ ᱧᱮᱞᱟ ᱱᱟᱜ᱾ ᱫᱟ, ᱤᱧ ᱫᱚ ᱟᱹᱰᱤ ᱞᱟᱦᱟ᱾ ᱦᱮᱸ, ᱰᱤᱥᱤ ᱞᱮᱵᱮᱞ ᱦᱟᱹᱵᱤᱡ᱾ खेलने वाले हैं फुटबॉल। अच्छा, ये लोग मैच अभी हम लोग का हो रहा है, हम लोग का गांव में ही। हाँ। गांव मोहलडबर है। बाय। नाम बताओ। सोहामुनी हंसदा मेरा नाम। ठीक है, चलो हाय कर दो सब लोग। ᱟᱨ ᱱᱩᱠᱩ ᱟᱛᱳ ᱨᱮᱱ ᱯᱨᱚᱛᱤᱱᱤᱫᱷᱤ ᱠᱚ ᱥᱟᱶᱛᱮ ᱟᱨ ᱟᱛᱳ ᱠᱚᱨᱮᱱ ᱢᱤᱢᱤᱫ ᱜᱟᱹᱠᱷᱩᱲᱤᱭᱟᱹ ᱦᱚᱲ ᱟᱛᱳ ᱨᱮᱱ ᱩᱱᱠᱩ ᱠᱚ ᱟᱠᱚᱣᱟᱜ ᱯᱚᱨᱤᱪᱚᱭ ᱦᱟᱛᱟᱣ ᱛᱩᱞᱩᱡ ᱟᱹᱰᱤ ᱢᱚᱡᱽ ᱰᱚᱵᱚᱜ ᱡᱚᱦᱟᱨ ᱛᱩᱞᱩᱡ᱾ Sorry ass DJ. ᱱᱚᱜᱼᱚᱭ ᱢᱚᱦᱚᱞᱰᱚᱵᱚᱨ ᱟᱛᱳ ᱨᱮᱱ ᱢᱟᱹᱡᱷᱤ ᱦᱟᱲᱟᱢ᱾ ᱧᱮᱞ ᱢᱮ, ᱮ ᱵᱤᱴᱤ, ᱤᱧ ᱫᱚ ᱢᱚᱦᱚᱞᱰᱚᱵᱚᱨ ᱢᱟᱹᱡᱷᱤ ᱦᱟᱲᱟᱢ ᱠᱟᱹᱱᱟᱹᱧ᱾ ᱟᱢ ᱥᱟᱶ ᱜᱟᱛᱮ ᱠᱟᱱᱟ ᱪᱤᱨᱩᱰᱤ ᱟᱨ ᱢᱚᱦᱚᱞᱰᱚᱵᱚᱨ, ᱴᱷᱤᱠ ᱜᱮᱭᱟ? ᱟᱫᱚᱧ ᱢᱮᱱᱫᱟ, ᱟᱹᱰᱤ ᱢᱚᱡᱽ ᱛᱮ, ᱟᱹᱰᱤ ᱱᱟᱯᱟᱭ ᱛᱮ ᱜᱟᱛᱮᱜ ᱛᱟᱵᱚᱱ ᱯᱮ᱾ ᱯᱨᱚᱛᱷᱚᱢ ᱯᱚᱸᱪ ᱠᱟᱱᱟ ᱱᱚᱣᱟ ᱫᱚ, ᱵᱟᱵᱚᱱ ᱜᱟᱛᱮ ᱵᱟᱲᱟ ᱠᱟᱱᱟ, ᱟᱹᱰᱤ ᱢᱚᱡᱽ ᱱᱟᱯᱟᱭ ᱛᱮ ᱜᱟᱛᱮᱜ ᱛᱟᱵᱚᱱ ᱯᱮ, ᱴᱷᱤᱠ? ᱮᱠᱫᱚᱢ᱾ ᱢᱚᱦᱚᱞᱰᱚᱵᱚᱨ ᱨᱮᱱ ᱢᱟᱹᱡᱷᱤ ᱦᱟᱲᱟᱢ᱾ ᱴᱷᱤᱠ ᱜᱮᱭᱟ, ᱟᱪᱪᱷᱟ, ᱤᱧ ᱪᱤᱨᱩᱰᱤ ᱥᱮᱫ ᱠᱷᱚᱱ ᱤᱧ ᱨᱚᱲ ᱮᱫᱟ, ᱪᱤᱨᱩᱰᱤ ᱨᱮᱱ ᱢᱟᱹᱡᱷᱤ ᱦᱟᱲᱟᱢ᱾ ᱪᱤᱨᱩᱰᱤ ᱢᱟᱹᱡᱷᱤ ᱦᱟᱲᱟᱢ᱾ ᱵᱚᱞᱮ, ᱡᱟ ᱢᱚᱦᱚᱞᱰᱚᱵᱚᱨ ᱨᱮ ᱚᱠᱟ ᱛᱮᱦᱮᱧ ᱜᱟᱛᱮ ᱦᱩᱭᱩᱜ ᱠᱟᱱ, ᱛᱚᱵᱮ ᱛᱮᱦᱮᱧ ᱫᱚ ᱱᱚᱜᱼᱚᱭ ᱵᱚ ᱜᱟᱛᱮᱜ ᱠᱟᱱᱟ ᱯᱨᱚᱛᱷᱚᱢ ᱯᱚᱸᱪ ᱨᱮᱜᱮ᱾ ᱟᱫᱚ ᱡᱮᱢᱚᱱ ᱢᱚᱡᱽ ᱛᱮᱜᱮ ᱜᱟᱛᱮᱜ ᱟᱵᱚ, ᱟᱨ ᱵᱚᱞ ᱜᱮ ᱛᱷᱤᱭᱟᱹᱭ ᱯᱮ, ᱟᱞᱚ ᱡᱟᱸᱜᱟ ᱫᱚ ᱟᱞᱚᱯᱮ ᱛᱷᱤᱭᱟᱹᱜᱼᱟ, ᱟᱞᱚᱯᱮ ᱚᱨᱚᱜᱼᱟ᱾ ᱮᱠᱟᱞᱛᱮ ᱟᱯᱮ ᱫᱚ ᱵᱚᱞ ᱜᱮ ᱚᱠᱟ ᱞᱮᱠᱟ ᱛᱮᱯᱮ ᱥᱟᱢᱵᱲᱟᱣᱟ, ᱚᱱᱠᱟ ᱞᱮᱠᱟ ᱠᱟᱹᱢᱤ ᱯᱮ᱾ ᱦᱮᱸ, ᱦᱮᱸ, ᱱᱤᱭᱟᱹ ᱠᱚ ᱨᱚᱲ ᱠᱟᱛᱮ ᱜᱮ ᱱᱤᱛᱚᱜ ᱫᱚ ᱥᱚᱢᱚᱭ ᱦᱚᱸ ᱩᱫᱷᱟᱹᱨᱚᱜ ᱠᱟᱱᱟ᱾ ᱪᱚᱞᱚ, ᱢᱚᱦᱚᱞ ᱰᱚᱵᱚᱨ ᱢᱟᱹᱡᱷᱤ ᱦᱟᱲᱟᱢᱮ ᱛᱷᱤᱭᱟᱹᱭᱮᱫᱟ᱾ ᱢᱟ ᱛᱚ ᱦᱩᱭᱱᱟ ᱛᱚ᱾ Sorry ass DJ. ᱯᱷᱤᱨ ᱢᱚᱦᱚᱞ ᱰᱚᱵᱚᱨ ᱨᱮᱱ ᱠᱤᱯᱟᱨ ᱚᱛ ᱨᱮ ᱫᱚᱦᱚᱭ ᱛᱩᱞᱩᱡ ᱟᱹᱰᱤ ᱢᱚᱡᱽ ᱛᱷᱟᱹᱭᱟᱹ ᱟᱨ ᱟᱹᱰᱤ ᱢᱚᱡᱽ ᱟᱨ ᱥᱟᱛᱷᱤ ᱠᱷᱤᱞᱟᱲᱤ ᱮᱢᱟᱫᱮᱭᱟ, ᱢᱮᱱᱠᱷᱟᱱ ᱟᱹᱰᱤ ᱢᱚᱡᱽ ᱡᱤᱞᱟᱹᱯᱤ ᱞᱮᱠᱟ ᱪᱷᱟᱠᱟᱣ ᱛᱩᱞᱩᱡ ᱢᱚᱦᱚᱞ ᱰᱚᱵᱚᱨᱟᱜ ᱦᱟᱛ ᱨᱮ ᱟᱨ ᱥᱟᱛᱷᱤ ᱠᱷᱤᱞᱟᱲᱤ, ᱢᱮᱱᱠᱷᱟᱱ ᱱᱟᱠᱟᱢ ᱪᱤᱨᱩᱰᱤ ᱨᱮᱱ ᱠᱷᱤᱞᱟᱲᱤᱭᱟᱜ ᱦᱟᱛ ᱨᱮ᱾ ᱣᱟᱣ, ᱟᱹᱰᱤ ᱛᱟᱹᱯᱤᱥ ᱱᱚᱢᱵᱚᱨ ᱟᱣᱩᱴ ᱛᱷᱨᱳᱭᱤᱝ ᱠᱟᱨᱛᱮ ᱦᱩᱭᱮ, ᱞᱮᱠᱤᱱ ᱫᱟᱜᱽ ᱠᱷᱚᱡ ᱵᱟᱨ᱾ लेकिन चिरूडी के हाथ में अभी है। ᱣᱟᱦ, ᱣᱟᱦ᱾ ᱯᱷᱤᱨ ᱢᱚᱦᱚᱞ ᱰᱚᱵᱚᱨ ᱦᱟᱛ ᱨᱮ ᱪᱟᱞᱟᱣ ᱠᱟᱱᱟ ᱟᱨ ᱧᱮᱞ ᱫᱟᱲᱮᱭᱟᱜ ᱠᱟᱱᱟ ᱵᱚᱱ ᱪᱤᱨᱩᱰᱤ ᱦᱟᱛ ᱨᱮ ᱢᱮᱱᱟᱜᱼᱟ ᱵᱚᱞ᱾ ᱯᱷᱤᱨ ᱨᱤᱴᱟᱨᱱ ᱠᱟᱨᱛᱮ ᱦᱩᱭᱮ ᱤᱴ ᱠᱟ ᱡᱚᱵᱟᱵ ᱯᱟᱛᱷᱚᱨ ᱥᱮ ᱮᱢᱟᱫᱟ᱾ ᱱᱤᱛᱚᱜ ᱛᱷᱨᱳᱭᱤᱝ ᱞᱟᱹᱜᱤᱫ ᱢᱚᱦᱚᱞ ᱰᱚᱵᱚᱨ ᱨᱮᱱ ᱠᱷᱤᱞᱟᱲᱤ ᱛᱮᱭᱟᱨ ᱢᱮᱱᱟᱭᱟ᱾ ᱛᱟᱞᱟ ᱯᱷᱤᱞᱰ ᱠᱷᱚᱱ ᱥᱚᱴ ᱨᱮᱱᱟᱜ ᱢᱚᱠᱟ ᱪᱤᱨᱩᱰᱤ ᱨᱮᱱ ᱠᱚ ᱧᱟᱢ ᱟᱠᱟᱫᱟ᱾ ᱟᱹᱰᱤ ᱥᱟᱱᱫᱟᱨᱮ ᱛᱷᱟᱹᱭᱟᱹ ᱠᱮᱫᱟ ᱟᱨ ᱱᱤᱛᱚᱜ ᱢᱚᱦᱚᱞ ᱰᱚᱵᱚᱨ ᱦᱟᱛ ᱨᱮ ᱢᱮᱱᱟᱜᱼᱟ᱾ ᱟᱡ ᱨᱮᱱ ᱥᱟᱛᱷᱤ ᱠᱷᱤᱞᱟᱲᱤ ᱧᱮᱞᱮ ᱛᱩᱞᱩᱡ ᱮᱢᱟᱣᱫᱮᱭᱟᱭ᱾ ᱟᱹᱰᱤ ᱡᱷᱟᱹᱞ ᱠᱚ ᱤᱫᱤ ᱠᱮᱫᱟ, ᱟᱹᱰᱤ ᱨᱟᱯᱛᱟᱨ ᱤᱫᱤ ᱛᱩᱞᱩᱡ᱾ ᱢᱮᱱᱠᱷᱟᱱ ᱱᱩᱠᱩ ᱫᱚᱨᱥᱚᱠ ᱠᱚ ᱛᱤᱱᱟᱹᱜ ᱧᱮᱞ ᱫᱟᱲᱮ ᱠᱚᱣᱟ ᱯᱮ, ᱯᱩᱨᱟᱹ ᱯᱮᱨᱮᱡ ᱠᱟᱫᱟ ᱠᱚ᱾ Sorry ass DJ. ᱣᱟ, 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 ᱟᱨ ᱢᱚᱦᱚᱞ ᱰᱚᱵᱚᱨ ᱦᱟᱛ ᱨᱮᱜᱮ ᱵᱚᱞ᱾ 2 ᱱᱚᱢᱵᱚᱨ ᱨᱮ ᱛᱟᱹᱭᱟᱨᱤ᱾ ᱪᱤᱨᱩᱰᱤ ᱨᱮᱱ ᱠᱚ ᱡᱤᱛᱟᱹᱣ ᱮᱱᱟ᱾ ᱦᱮᱸ, ᱩᱱᱤ ᱰᱚᱵᱚᱜ ᱟᱭ ᱵᱮᱱ᱾ ᱵᱟᱥ᱾ ᱦᱮᱸ, ᱞᱮᱠᱷᱟ ᱞᱮᱢ, ᱞᱮᱠᱷᱟ᱾ ᱢᱚᱡᱽ ᱛᱮ ᱵᱚᱫᱚᱞ᱾ ᱦᱮᱸ, ᱢᱟ, ᱚᱱᱛᱮ ᱨᱮᱠᱤᱱ ᱞᱮᱠᱷᱟ ᱦᱚᱪᱚᱣᱟᱱ ᱜᱮ, ᱩᱱᱠᱩ ᱟᱭᱢᱟ ᱦᱚᱲ ᱱᱚᱛᱮ ᱨᱮᱠᱤᱱ ᱞᱮᱠᱷᱟ᱾ ᱢᱟ, ᱩᱱᱠᱩ᱾ ᱢᱟ, ᱯᱚᱭᱥᱟ ᱟᱯᱮ ᱯᱮ ᱦᱟᱹᱴᱤᱧ ᱠᱟᱜ ᱜᱮ᱾ ᱦᱮᱸ, ᱩᱱᱠᱩᱣᱟᱜ ᱟᱞᱚᱢ ᱟᱸᱡᱚᱢᱟ᱾ ᱦᱮᱸ, ᱢᱟ᱾ ᱦᱮᱸ, ᱫᱩ ᱪᱟᱞᱟᱜ᱾ ᱟᱨ ᱛᱮᱥᱟᱨ ᱯᱨᱟᱭᱤᱡᱽ ᱫᱚ ᱧᱟᱢᱟ ᱠᱩᱸᱰᱟᱹ ᱯᱟᱦᱟᱲᱤ᱾ ᱴᱷᱤᱠ ᱜᱮᱭᱟ? ᱠᱩᱸᱰᱟᱹ ᱯᱟᱦᱟᱲᱤ᱾